ᱵᱟᱵᱟᱣᱟᱜ ᱦᱚᱦᱚᱛᱮ ᱱᱚᱣᱟ ᱵᱚᱸᱜᱟ ᱫᱤᱥᱚᱢ ᱨᱮᱱᱟᱜ ᱩᱛᱛᱚᱨ ᱱᱟᱠᱷᱟ ᱦᱮᱢᱟᱞ ᱵᱩᱨᱩ ᱫᱟᱨᱣᱟᱨ ᱠᱷᱚᱱ ᱮᱦᱚᱵ ᱠᱟᱛᱮ ᱜᱟᱝ ᱱᱟᱹᱭ, ᱫᱟᱢᱳᱫᱚᱨ ᱱᱟᱹᱭ, ᱥᱟᱵᱚᱱᱟᱠᱷᱟ ᱱᱟᱹᱭ, ᱟᱨᱚ ᱡᱟᱯᱟᱜ ᱡᱟᱯᱟᱜ ᱛᱮ ᱦᱟᱱᱮ ᱫᱚᱠᱷᱤᱱ ᱱᱟᱠᱷᱟ ᱟᱡᱚᱫᱤᱭᱟᱹ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱪᱷᱤᱢ ᱵᱟᱝᱞᱟ ᱯᱚᱱᱚᱛ ᱯᱟᱨᱜᱟᱱᱟ ᱵᱟᱵᱟ ᱢᱟᱱᱚᱛᱟᱱ ᱨᱚᱵᱤᱱᱫᱨᱚᱱᱟᱛᱷ ᱢᱩᱨᱢᱩ ᱟᱹᱭᱩᱨ ᱛᱮ ᱯᱟᱨᱚᱢᱮᱱ 23 ᱥᱮᱯᱴᱮᱢᱵᱚᱨ ᱠᱳᱞᱠᱟᱛᱟ ᱨᱮᱭᱟᱜ ᱨᱟᱱᱤ ᱨᱟᱥᱢᱚᱱᱤ ᱨᱳᱰ ᱨᱮ ᱡᱩᱫᱟᱹ ᱡᱩᱫᱟᱹ ᱫᱟᱹᱵᱤ ᱟᱛᱮ ᱢᱤᱫ ᱨᱟᱸᱜᱟᱣᱱᱟ ᱡᱚᱢᱮᱞᱟᱭ ᱥᱟᱯᱲᱟᱣ ᱞᱮᱱᱟ᱾ ᱚᱱᱟ ᱡᱚᱢᱮᱞᱟᱭ ᱨᱮ ᱯᱚᱱᱚᱛ ᱨᱮᱭᱟᱜ ᱡᱩᱫᱟᱹ ᱡᱩᱫᱟᱹ ᱴᱚᱴᱷᱟ ᱠᱷᱚᱱ ᱫᱚᱢᱮᱞ ᱫᱚᱢᱮᱞ ᱥᱟᱱᱛᱟᱲ ᱦᱚᱯᱚᱱ ᱡᱟᱣᱨᱟ ᱠᱟᱛᱮ ᱠᱳᱞᱠᱟᱛᱟ ᱨᱮᱭᱟᱜ ᱥᱟᱹᱵᱤᱠ ᱡᱤᱭᱚᱱ ᱠᱚ ᱴᱷᱟᱠᱮᱫ ᱞᱮᱫᱟ᱾ ᱞᱟᱹᱭ ᱛᱚᱨᱟ ᱞᱮᱠ ᱠᱟᱱᱟ, ᱱᱚᱣᱟ ᱡᱚᱢᱮᱞᱟᱭ ᱵᱟᱧᱪᱟᱣ ᱞᱟᱹᱜᱤᱫ ᱛᱮ ᱨᱟᱡᱽᱟᱹᱨᱤ ᱯᱟᱨᱴᱤᱭᱟᱜ ᱩᱢᱩᱞ ᱨᱮ ᱛᱟᱦᱮᱸ ᱠᱟᱛᱮ ᱟᱨ ᱢᱤᱫᱴᱟᱝ ᱥᱟᱢᱟᱡᱤᱠ ᱥᱚᱝᱜᱚᱴᱷᱚᱱ ᱱᱚᱣᱟ ᱡᱚᱢᱮᱞᱟᱭ ᱵᱷᱮᱥᱛᱟᱣ ᱨᱮᱭᱟᱜ ᱮ ᱠᱩᱨᱩᱢᱩᱴᱩ ᱞᱮᱫᱟ, ᱢᱮᱱᱠᱷᱟᱱ ᱚᱱᱟ ᱫᱚ ᱵᱟᱝ ᱜᱟᱱ ᱞᱮᱱᱟ᱾ ᱵᱩᱨᱩᱫ ᱵᱩᱨᱩᱫ ᱦᱚᱲ ᱡᱚᱢᱮᱞᱟᱭ ᱨᱮ ᱥᱮᱴᱮᱨ ᱠᱟᱛᱮ ᱫᱚᱦᱲᱟ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱛᱤ ᱠᱚ ᱠᱮᱴᱮᱡ ᱠᱮᱫᱟ᱾ ᱪᱚᱞᱚ ᱮᱱᱠᱷᱟᱱ ᱚᱱᱟ ᱡᱚᱢᱮᱞᱟᱭ ᱴᱟᱺᱰᱤ ᱨᱮ ᱥᱮᱴᱮᱨ ᱮ ᱛᱟᱦᱮᱸ ᱠᱟᱱ ᱵᱟᱸᱠᱩᱲᱟ ᱡᱮᱞᱟ ᱜᱚᱰᱮᱛ ᱢᱟᱱᱚᱛᱟᱱ ᱵᱤᱯᱞᱚᱵ ᱥᱚᱨᱮᱱᱟᱜ ᱠᱟᱛᱷᱟ ᱵᱚᱱ ᱟᱸᱡᱚᱢ ᱞᱮᱜᱮ᱾ ᱛᱚ ᱱᱤᱭᱟᱹ ᱚᱠᱛᱚ ᱨᱮ ᱛᱤᱸᱜᱩ ᱠᱟᱛᱮ ᱟᱵᱚ ᱠᱚ ᱛᱟᱭᱱᱚᱢ ᱵᱚᱱ ᱞᱟᱹᱜᱤᱫ ᱯᱨᱚᱥᱟᱥᱚᱱᱤᱠ ᱟᱫᱷᱤᱠᱟᱨᱤᱠ ᱠᱚᱣᱟᱜ ᱢᱚᱫᱚᱫ ᱛᱮ, ᱨᱟᱡᱽᱱᱳᱭᱛᱤᱠ ᱢᱚᱫᱚᱫ ᱛᱮ, ᱥᱟᱶ ᱥᱟᱶᱛᱮ ᱮᱥᱰᱤᱳ ᱚᱯᱷᱤᱥ ᱨᱮᱱ ᱡᱟᱦᱟᱸ ᱢᱤᱫᱴᱟᱝ ᱫᱟᱞᱟᱞ ᱪᱚᱠᱨᱚ ᱢᱮᱱᱟᱜᱼᱟ, ᱱᱩᱠᱩᱣᱟᱜ ᱪᱚᱠᱨᱟᱱᱛᱚ ᱛᱮ ᱡᱟᱦᱟᱸᱭ ᱱᱚᱱ ᱮᱥᱴᱤ ᱠᱟᱱᱟ ᱠᱚ, ᱮᱥᱴᱤ ᱵᱟᱝ ᱠᱟᱱᱟ ᱠᱚ, ᱨᱟᱭ ᱚᱠᱟᱨᱮ, ᱢᱟᱭᱛᱤ ᱚᱠᱟᱨᱮ, ᱵᱮᱱᱟᱨᱡᱤ ᱚᱠᱟᱨᱮ, ᱪᱮᱴᱟᱨᱡᱤ ᱚᱠᱟᱨᱮ, ᱵᱚᱥᱩ ᱚᱠᱟᱨᱮ, ᱱᱚᱝᱠᱟᱱ ᱠᱚ ᱡᱟᱞ ᱮᱥᱴᱤ ᱥᱟᱨᱴᱤᱯᱷᱤᱠᱮᱴ ᱵᱮᱱᱟᱣ ᱠᱟᱛᱮ ᱟᱵᱚᱨᱮᱱ ᱜᱤᱫᱽᱨᱟᱹ ᱠᱚᱣᱟᱜ ᱜᱚᱱᱚᱛᱟᱱᱛᱨᱤᱠ ᱟᱹᱭᱫᱟᱹᱨ ᱠᱚ ᱢᱩᱨᱩᱡ ᱮᱫᱟ᱾ ᱱᱚᱣᱟ ᱫᱚ ᱠᱷᱟᱹᱞᱤ ᱥᱟᱨᱴᱤᱯᱷᱤᱠᱮᱴ ᱨᱮᱱᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱟᱵᱚᱣᱟᱜ ᱜᱚᱱᱚᱛᱟᱱᱛᱨᱤᱠ ᱟᱹᱭᱫᱟᱹᱨ, ᱥᱟᱝᱵᱤᱫᱷᱟᱱᱤᱠ ᱟᱹᱭᱫᱟᱹᱨ ᱠᱚ ᱢᱩᱪᱟᱹᱫ ᱮᱫᱟ᱾ ᱛᱚ ᱱᱩᱱ ᱢᱟᱨᱟᱝ ᱱᱤᱨᱜᱷᱤᱱ ᱠᱟᱹᱢᱤ ᱛᱟᱢᱟᱢ ᱯᱚᱪᱷᱤᱢ ᱵᱟᱝᱞᱟ ᱨᱮ ᱪᱟᱞᱟᱜ ᱠᱟᱱᱟ᱾ ᱱᱚᱣᱟ ᱵᱤᱨᱩᱫᱽ ᱨᱮ ᱥᱚᱨᱠᱟᱨ ᱢᱤᱫᱴᱟᱝ ᱡᱟᱱᱟᱱ ᱮᱢ ᱦᱚᱪᱚ ᱡᱮ ᱟᱢ ᱱᱚᱣᱟ ᱵᱤᱨᱩᱫᱽ ᱨᱮ ᱠᱚᱰᱨᱟ ᱥᱴᱮᱯ ᱦᱟᱛᱟᱣ ᱢᱮ, ᱱᱚᱣᱟ ᱫᱚ ᱟᱹᱰᱤ ᱢᱟᱨᱟᱝ ᱵᱟᱨᱱᱤᱝ ᱤᱥᱩ ᱠᱟᱱᱟ᱾ ᱥᱟᱶ ᱥᱟᱶᱛᱮ ᱟᱵᱚ ᱵᱚᱱ ᱧᱮᱞ ᱮᱫᱟ ᱡᱮ ᱛᱮᱦᱮᱧ ᱥᱟᱱᱛᱟᱲ ᱥᱟᱶᱛᱮ ᱛᱟᱢᱟᱢ ᱟᱹᱫᱤᱵᱟᱹᱥᱤ ᱠᱚᱣᱟᱜ ᱡᱟᱦᱟᱸ ᱡᱚᱞ ᱡᱚᱝᱜᱚᱞ ᱡᱚᱢᱤ ᱨᱮᱱᱟᱜ ᱟᱹᱭᱫᱟᱹᱨ, ᱪᱟᱦᱮ ᱯᱷᱚᱨᱮᱥᱴ ᱨᱟᱭᱤᱴ ᱮᱠᱴ, ᱪᱟᱦᱮ ᱦᱟᱥᱟ ᱡᱟᱭᱜᱟ ᱨᱮᱱᱟᱜ ᱡᱟᱦᱟᱸ ᱟᱹᱭᱫᱟᱹᱨ, ᱚᱱᱟ ᱫᱚ ᱟᱡᱚᱫᱤᱭᱟᱹ ᱨᱮ ᱦᱩᱭᱩᱜ, ᱚᱱᱟ ᱫᱚ ᱫᱮᱣᱪᱟ ᱯᱟᱪᱟᱢᱤ ᱨᱮ ᱦᱩᱭᱩᱜ, ᱚᱱᱟ ᱫᱚ ᱵᱟᱸᱠᱩᱲᱟ ᱨᱮ ᱦᱩᱭᱩᱜ, ᱚᱱᱟ ᱫᱚ ᱢᱟᱞᱫᱟ ᱨᱮ ᱦᱩᱭᱩᱜ, ᱚᱱᱟ ᱫᱚ ᱵᱤᱨᱵᱷᱩᱢ ᱨᱮ ᱦᱩᱭᱩᱜ, ᱟᱵᱚ ᱟᱹᱫᱤᱵᱟᱹᱥᱤ ᱦᱚᱲ ᱠᱚᱣᱟᱜ ᱱᱚᱣᱟ ᱠᱚ ᱟᱹᱭᱫᱟᱹᱨ ᱠᱚ ᱢᱩᱰᱨᱩᱡᱚᱜ ᱠᱟᱱᱟ᱾ ᱟᱡᱚᱫᱤᱭᱟᱹ ᱨᱮ ᱟᱵᱚ ᱪᱮᱫ ᱵᱚᱱ ᱧᱮᱞ ᱮᱫᱟ? ᱡᱮ ᱢᱤᱫᱴᱟᱝ ᱵᱤᱫᱮᱥᱤ ᱵᱚᱦᱩᱡᱟᱛᱤᱠ ᱠᱳᱢᱯᱟᱱᱤ ᱴᱩᱞᱜᱟ ᱯᱟᱣᱟᱨ ᱯᱨᱚᱡᱮᱠᱴ ᱮ ᱵᱮᱱᱟᱣᱟᱭ᱾ ᱛᱚ ᱚᱱᱟ ᱵᱮᱱᱟᱣ ᱞᱮᱠᱷᱟᱱ ᱪᱮᱫ ᱦᱩᱭᱩᱜᱼᱟ? ᱚᱸᱰᱮ ᱞᱟᱠᱷ ᱞᱟᱠᱷ ᱥᱟᱨᱡᱚᱢ ᱫᱟᱨᱮ ᱢᱟᱜ ᱦᱩᱭᱩᱜᱼᱟ᱾ ᱚᱸᱰᱮ ᱟᱹᱫᱤᱵᱟᱹᱥᱤ ᱟᱛᱳ ᱠᱚ, ᱥᱟᱱᱛᱟᱲ ᱟᱛᱳ ᱠᱚ ᱰᱩᱵᱩᱡᱚᱜᱼᱟ, ᱥᱟᱶ ᱥᱟᱶᱛᱮ ᱟᱵᱚᱣᱟᱜ ᱡᱟᱦᱮᱨ ᱛᱷᱟᱱ ᱰᱩᱵᱩᱡᱚᱜᱼᱟ, ᱥᱟᱶ ᱥᱟᱶᱛᱮ ᱡᱩᱜᱽ ᱡᱟᱯᱟᱜ ᱠᱷᱚᱱ ᱦᱮᱡ ᱥᱮᱴᱮᱨ ᱟᱠᱟᱱ ᱥᱮ ᱦᱮᱡ ᱟᱹᱜᱩ ᱟᱠᱟᱱ ᱟᱵᱚ ᱥᱟᱱᱛᱟᱲ ᱥᱟᱶᱛᱟ ᱟᱹᱨᱤ ᱥᱟᱞᱟᱜ ᱡᱚᱯᱲᱟᱣᱟᱱ ᱡᱟᱦᱟᱸ ᱜᱚᱨᱚᱵᱟᱱ ᱞᱟᱠᱪᱟᱨ ᱚᱱᱟ ᱟᱛᱳ ᱠᱚ ᱥᱟᱞᱟᱜ ᱡᱚᱯᱲᱟᱣ ᱢᱮᱱᱟᱜᱼᱟ, ᱚᱱᱟ ᱠᱚ ᱢᱩᱪᱟᱹᱫᱚᱜᱼᱟ᱾ ᱱᱚᱜᱼᱚ ᱱᱚᱝᱠᱟᱱ ᱱᱤᱨᱜᱷᱤᱱ ᱠᱟᱹᱢᱤ ᱠᱚ ᱵᱤᱨᱩᱫᱽ ᱨᱮ ᱛᱮᱦᱮᱧ ᱥᱚᱨᱠᱟᱨ ᱡᱟᱱᱟᱱ ᱮᱢᱟᱭ ᱦᱩᱭᱩᱜ ᱠᱟᱱᱟ ᱡᱮ ᱛᱟᱢᱟᱢ ᱯᱚᱪᱷᱤᱢ ᱵᱟᱝᱞᱟ ᱨᱮᱱ ᱥᱟᱱᱛᱟᱲ ᱠᱚ ᱨᱟᱸᱜᱟᱣ ᱟᱠᱟᱱᱟ, ᱱᱚᱣᱟ ᱠᱚ ᱵᱤᱨᱩᱫᱽ ᱨᱮ ᱟᱢ ᱠᱚᱰᱨᱟ ᱥᱴᱮᱯ ᱦᱟᱛᱟᱣ ᱢᱮ, ᱟᱨ ᱵᱟᱝᱠᱷᱟᱱ ᱫᱟᱨᱟᱠᱟᱱ ᱫᱤᱱ ᱨᱮ ᱱᱩᱠᱩ ᱥᱟᱱᱛᱟᱲ ᱫᱚ ᱨᱟᱥᱢᱚᱱᱤ ᱨᱮᱫᱚ ᱵᱟᱠᱚ ᱦᱤᱡᱩᱜᱼᱟ, ᱱᱩᱠᱩ ᱫᱚ ᱰᱟᱦᱟᱨ ᱨᱮᱠᱚ ᱟᱬᱜᱚᱱᱟ᱾ ᱟᱨ ᱰᱟᱦᱟᱨ ᱨᱮᱜᱮ ᱟᱢᱨᱮᱱ ᱡᱟᱦᱟᱸᱭ ᱯᱨᱚᱥᱟᱥᱚᱱᱤᱠ ᱟᱫᱷᱤᱠᱟᱨᱤᱠ, ᱰᱟᱦᱟᱨ ᱨᱮᱜᱮ ᱟᱢᱨᱮᱱ ᱡᱟᱦᱟᱸᱭ ᱡᱚᱱᱚᱯᱨᱚᱛᱤᱱᱤᱫᱷᱤ, ᱱᱩᱠᱩ ᱴᱷᱮᱱ ᱡᱚᱵᱟᱵ ᱠᱚ ᱠᱷᱚᱡᱚᱜᱼᱟ᱾ ᱦᱮᱸ, ᱛᱮᱦᱮᱧ ᱱᱤᱭᱟᱹ ᱚᱠᱛᱚ ᱨᱮ ᱛᱤᱸᱜᱩ ᱠᱟᱛᱮ ᱟᱵᱚ ᱵᱚᱱ ᱧᱮᱞ ᱮᱫᱟ ᱡᱮ ᱛᱟᱢᱟᱢ ᱯᱚᱪᱷᱤᱢ ᱵᱟᱝᱞᱟ ᱡᱩᱲᱮ ᱱᱚᱜᱼᱚᱭ ᱢᱤᱫ ᱵᱟᱨ ᱥᱮᱨᱢᱟ ᱞᱟᱦᱟ ᱛᱮᱫᱚ ᱩᱱᱟᱹᱜ ᱵᱟᱵᱚᱱ ᱧᱮᱞ ᱟᱠᱟᱫᱟ, ᱢᱤᱫᱴᱟᱝ ᱫᱷᱚᱨᱚᱢ ᱤᱫᱤ ᱠᱟᱛᱮ ᱛᱟᱱᱟᱡᱟᱜ ᱥᱤᱨᱡᱟᱹᱣ ᱠᱟᱱᱟ, ᱫᱷᱚᱨᱚᱢ ᱤᱫᱤ ᱠᱟᱛᱮ ᱥᱚᱪᱮᱛᱚᱱ ᱡᱮᱢᱚᱱ ᱵᱟᱹᱲᱛᱤ ᱟᱠᱟᱱᱟ, ᱫᱷᱚᱨᱚᱢ ᱤᱫᱤ ᱠᱟᱛᱮ ᱛᱟᱹᱠᱤᱡ ᱛᱟᱯᱟᱠᱤᱡ ᱦᱩᱭᱩᱜ ᱠᱟᱱᱟ᱾ ᱟᱫᱚ ᱢᱟᱹᱱᱢᱤ ᱫᱷᱚᱨᱚᱢ ᱨᱮᱱᱟᱜ ᱠᱳᱰ ᱠᱚ ᱠᱷᱚᱡᱚᱜ ᱠᱟᱱᱟ, ᱟᱭᱟᱜ ᱨᱤᱞᱤᱡᱤᱭᱟᱥ ᱟᱭᱰᱮᱱᱴᱤᱴᱤ ᱠᱚ ᱠᱷᱚᱡᱚᱜ ᱠᱟᱱᱟ᱾ ᱱᱚᱣᱟ ᱨᱮ ᱡᱟᱦᱟᱸ ᱜᱩᱨᱩᱛᱛᱚᱯᱩᱨᱱᱚ ᱵᱷᱩᱢᱤᱠᱟ ᱱᱚᱰᱮ ᱞᱟᱹᱠᱛᱤ ᱛᱟᱦᱮᱸ ᱠᱟᱱᱟ ᱟᱵᱚᱨᱮᱱ ᱟᱹᱫᱤᱵᱟᱹᱥᱤ ᱮᱢᱮᱞᱮ ᱠᱚᱣᱟᱜ, ᱡᱟᱦᱟᱸᱭ ᱠᱚᱫᱚ ᱵᱤᱫᱷᱟᱱ ᱥᱚᱵᱷᱟ ᱵᱷᱤᱛᱤᱨ ᱨᱮ ᱱᱩᱠᱩ ᱟᱹᱫᱤᱵᱟᱹᱥᱤ ᱦᱚᱲᱟᱜ ᱠᱟᱛᱷᱟ ᱚᱸᱰᱮ ᱠᱚ ᱨᱟᱠᱟᱵ ᱠᱮᱭᱟ ᱡᱮ ᱟᱹᱫᱤᱵᱟᱹᱥᱤ ᱦᱚᱲ ᱫᱷᱚᱨᱚᱢ ᱨᱮᱱᱟᱜ ᱠᱳᱰ ᱠᱚ ᱠᱷᱚᱭᱮᱫᱟ, ᱚᱸᱰᱮ ᱪᱟᱨᱪᱟᱣ ᱦᱩᱭᱩᱜ ᱢᱟ ᱟᱨ ᱫᱷᱚᱨᱚᱢ ᱠᱳᱰ ᱤᱫᱤ ᱠᱟᱛᱮ ᱵᱤᱞ ᱱᱚᱰᱮ ᱯᱟᱥ ᱠᱟᱛᱮ ᱞᱳᱠ ᱥᱚᱵᱷᱟ ᱨᱮ ᱠᱳᱞ ᱦᱩᱭᱩᱜ ᱢᱟ᱾ ᱱᱚᱣᱟ ᱜᱮ ᱟᱹᱨᱤ ᱠᱟᱱᱟ᱾ ᱟᱨ ᱱᱚᱣᱟ ᱠᱟᱹᱢᱤ ᱱᱤᱛ ᱫᱷᱟᱹᱨᱤᱡ ᱛᱮ ᱵᱟᱝ ᱦᱩᱭ ᱟᱠᱟᱱ ᱠᱷᱟᱹᱛᱤᱨ ᱛᱮᱜᱮ ᱫᱷᱚᱨᱚᱢ ᱠᱳᱰ ᱧᱟᱢ ᱨᱮ ᱟᱵᱚ ᱵᱚᱱ ᱵᱤᱞᱚᱢᱚᱜ ᱠᱟᱱᱟ᱾ ᱱᱚᱜᱼᱚᱭ ᱡᱮ ᱢᱤᱫᱴᱟᱝ ᱟᱵᱚᱨᱮᱱ ᱮᱢᱮᱞᱮ ᱜᱮ ᱯᱮᱯᱟᱨ ᱨᱮ, ᱯᱚᱛᱨᱤᱠᱟ ᱨᱮ ᱧᱮᱞ ᱮᱱᱟ, ᱩᱱᱤ ᱵᱟᱝ ᱟᱵᱚᱣᱟᱜ ᱪᱤᱠᱤ ᱥᱮ ᱟᱵᱚᱣᱟᱜ ᱚᱞᱚᱜ ᱯᱟᱲᱦᱟᱣ ᱱᱤᱭᱮ ᱨᱚᱲ ᱠᱟᱫᱟ᱾ ᱢᱮᱱᱠᱷᱟᱱ ᱟᱵᱚᱨᱮᱱ ᱡᱟᱦᱟᱸᱭ ᱢᱮᱱᱟᱜ ᱠᱚᱣᱟ ᱦᱚᱲ ᱠᱚ, ᱥᱟᱱᱛᱟᱲ ᱮᱢᱮᱞᱮ ᱠᱚ, ᱩᱱᱠᱩ ᱠᱚᱫᱚ ᱱᱚᱝᱠᱟᱱᱟᱜ ᱠᱟᱛᱷᱟ ᱵᱟᱝ ᱠᱚ ᱨᱚᱲ ᱠᱟᱫᱟ᱾ ᱦᱮᱸ, ᱤᱧ ᱱᱚᱣᱟ ᱨᱟᱱᱤ ᱨᱟᱥᱢᱚᱱᱤ ᱨᱳᱰ ᱨᱮ ᱚᱱᱟ ᱢᱟᱭᱤᱠ ᱥᱟᱵ ᱠᱟᱛᱮ ᱜᱮ ᱞᱟᱹᱭ ᱫᱚᱨᱠᱟᱨ ᱛᱟᱦᱮᱸ ᱠᱟᱱᱟ ᱮᱱᱟᱝ ᱨᱮᱜᱮ, ᱡᱮ ᱩᱱᱤ ᱛᱩᱲᱩᱠ ᱮᱢᱮᱞᱮ ᱱᱚᱣᱥᱟᱫ ᱥᱤᱫᱫᱤᱠᱤ ᱟᱭᱟᱜ ᱦᱚᱲᱢᱚ ᱡᱤᱣᱤ ᱨᱮ ᱟᱵᱚ ᱡᱟᱹᱛ ᱥᱮᱱᱴᱤᱢᱮᱱᱴ, ᱟᱵᱚᱣᱟᱜ ᱡᱟᱹᱛ ᱥᱮᱱᱴᱤᱢᱮᱱᱴ ᱟᱡ ᱴᱷᱮᱱ ᱩᱪᱟᱹᱲ ᱟᱠᱟᱱᱟ ᱡᱟᱹᱱᱤᱡ, ᱵᱟᱝᱠᱷᱟᱱ ᱚᱱᱟ ᱠᱚ ᱠᱟᱛᱷᱟ ᱟᱵᱚᱨᱮᱱ ᱟᱹᱫᱤᱵᱟᱹᱥᱤ ᱮᱢᱮᱞᱮ ᱠᱚ ᱵᱟᱠᱚ ᱞᱟᱹᱭ ᱮᱫᱟ, ᱢᱮᱱᱠᱷᱟᱱ ᱩᱱᱤ ᱞᱟᱹᱭ ᱮᱫᱟᱭ᱾ ᱟᱫᱚ ᱱᱚᱰᱮ ᱫᱚ ᱟᱵᱚᱨᱮᱱ ᱟᱹᱫᱤᱵᱟᱹᱥᱤ ᱮᱢᱮᱞᱮ ᱠᱚ ᱡᱟᱦᱟᱸ ᱠᱟᱛᱷᱟ ᱨᱚᱲ ᱫᱚᱨᱠᱟᱨ ᱛᱟᱦᱮᱸ ᱠᱟᱱ ᱛᱟᱠᱚᱣᱟ, ᱱᱚᱰᱮ ᱫᱚ ᱵᱩᱡᱷᱟᱹᱜ ᱠᱟᱱᱟ ᱯᱚᱨᱤᱥᱠᱟᱨ, ᱟᱡ ᱢᱤᱫᱴᱟᱝ ᱡᱚᱱᱚᱯᱨᱚᱛᱤᱱᱤᱫᱷᱤ ᱠᱟᱱᱟᱭ, ᱮᱢᱮᱞᱮ ᱠᱟᱱᱟᱭ, ᱟᱭᱟᱜ ᱪᱮᱫ ᱵᱷᱩᱢᱤᱠᱟ ᱠᱟᱱᱟ ᱵᱤᱫᱷᱟᱱ ᱥᱚᱵᱷᱟ ᱵᱷᱤᱛᱤᱨ ᱨᱮ, ᱦᱟᱱᱮ ᱜᱨᱟᱢᱤᱱ ᱮᱞᱟᱠᱟ ᱠᱷᱚᱱ, ᱡᱚᱝᱜᱚᱞ ᱢᱚᱦᱚᱞ ᱠᱷᱚᱱ, ᱵᱤᱨᱵᱷᱩᱢ ᱠᱷᱚᱱ, ᱩᱛᱛᱚᱨ ᱵᱚᱝᱜᱚ ᱠᱷᱚᱱ ᱟᱵᱚ ᱟᱹᱫᱤᱵᱟᱹᱥᱤ ᱮᱢᱮᱞᱮ ᱵᱚᱱ ᱠᱳᱞ ᱟᱠᱟᱫ ᱠᱚᱣᱟ ᱟᱵᱚᱣᱟᱜ ᱨᱮᱸᱜᱮᱡ ᱨᱟᱵᱟᱝ ᱵᱤᱫᱷᱟᱱ ᱥᱚᱵᱷᱟ ᱵᱷᱤᱛᱤᱨ ᱨᱮ ᱛᱟᱨᱠᱚ ᱦᱚᱪᱚᱭ ᱞᱟᱹᱜᱤᱫ᱾ ᱩᱱᱠᱩ ᱵᱚ ᱠᱳᱞ ᱟᱠᱟᱫ ᱠᱚᱣᱟ ᱟᱵᱚᱣᱟᱜ ᱡᱟᱦᱟᱸ ᱰᱤᱢᱟᱱᱰ ᱠᱚ, ᱱᱚᱜᱼᱚᱭ ᱡᱮ ᱱᱩᱱᱟᱹᱜ ᱰᱤᱢᱟᱱᱰ ᱛᱮᱦᱮᱧ ᱱᱚᱰᱮ ᱪᱟᱨᱪᱟᱜ ᱠᱟᱱᱟ ᱨᱟᱱᱤ ᱨᱟᱥᱢᱩᱱᱤ ᱨᱳᱰ ᱨᱮ, ᱱᱚᱣᱟ ᱠᱚᱫᱚ ᱩᱱᱠᱩ ᱴᱷᱮᱱ ᱛᱚ ᱵᱟᱨᱚᱝᱵᱟᱨ ᱟᱵᱚ ᱢᱮᱢᱳᱨᱮᱱᱰᱟᱢ ᱵᱚᱱ ᱮᱢ ᱟᱠᱟᱫᱟ, ᱰᱮᱯᱩᱴᱮᱥᱚᱱ ᱵᱚᱱ ᱮᱢ ᱟᱠᱟᱫᱟ, ᱚᱱᱟ ᱠᱚ ᱨᱚᱲ ᱨᱮᱱᱟᱜ ᱞᱟᱹᱠᱛᱤ ᱛᱟᱦᱮᱸ ᱠᱟᱱ ᱛᱟᱠᱚᱣᱟ ᱵᱤᱫᱷᱟᱱ ᱥᱚᱵᱷᱟ ᱵᱷᱤᱛᱤᱨ ᱨᱮ᱾ ᱛᱚᱵᱮᱭᱮᱱᱟ ᱛᱚ ᱟᱭᱟᱜ ᱠᱟᱛᱷᱟ ᱵᱤᱫᱷᱟᱱ ᱥᱚᱵᱷᱟ ᱵᱷᱤᱛᱤᱨ ᱨᱮ ᱛᱟᱨᱠᱚ ᱠᱚᱜᱼᱟ ᱟᱨ ᱚᱱᱟ ᱠᱚ ᱮᱴᱟᱜ ᱵᱤᱫᱷᱟᱭᱚᱠ ᱠᱚᱠᱚ ᱪᱟᱨᱪᱟᱣ ᱠᱮᱭᱟ ᱟᱨ ᱚᱱᱟ ᱤᱫᱤ ᱠᱟᱛᱮ ᱢᱤᱫᱴᱟᱝ ᱡᱟᱦᱟᱱᱟᱜ ᱜᱮ ᱤᱛᱤᱵᱟᱪᱚᱠ ᱯᱚᱫᱚᱠᱷᱮᱯ ᱦᱟᱛᱟᱣ ᱨᱮᱱᱟᱜ ᱥᱚᱢᱵᱷᱟᱵᱚᱱᱟ ᱛᱟᱦᱮᱸ ᱠᱟᱱᱟ᱾ ᱢᱮᱱᱠᱷᱟᱱ ᱚᱱᱠᱟ ᱵᱟᱵᱚᱱ ᱧᱮᱞ ᱟᱠᱟᱫᱟ᱾ ᱛᱟᱦᱞᱮ ᱱᱚᱣᱟ ᱛᱮ, ᱱᱚᱣᱟ ᱫᱚ ᱢᱟᱱᱮ ᱟᱹᱰᱤ ᱠᱚᱰᱨᱟ ᱥᱟᱺᱦᱤᱡ ᱱᱚᱣᱟ ᱞᱟᱹᱭᱚᱜ ᱠᱟᱱᱟ ᱡᱮ ᱵᱤᱫᱷᱟᱭᱚᱠ ᱱᱚᱣᱥᱟᱫ ᱥᱤᱫᱫᱤᱠᱤ ᱩᱱᱤ ᱫᱚ ᱚᱱᱟᱭ ᱵᱩᱡᱽ ᱫᱟᱲᱮ ᱠᱟᱣᱫᱟ᱾ ᱩᱱᱤ ᱚᱱᱟᱭ ᱵᱩᱡᱽ ᱫᱟᱲᱮ ᱠᱟᱫ ᱠᱷᱟᱹᱛᱤᱨ ᱛᱮᱜᱮ ᱱᱚᱣᱟ ᱫᱚ ᱩᱱᱠᱩᱣᱟᱜ ᱱᱚᱭᱛᱤᱠ ᱫᱟᱹᱵᱤ ᱠᱟᱱᱟ᱾ ᱟᱫᱚ ᱢᱤᱫᱴᱟᱝ ᱵᱤᱫᱷᱟᱭᱚᱠᱟᱜ ᱚᱱᱟ ᱢᱮᱱ ᱨᱮ ᱟᱭᱟᱜ ᱨᱟᱡᱽᱱᱤᱛᱤ ᱛᱟᱦᱮᱸ ᱫᱟᱲᱮᱭᱟᱜᱼᱟ, ᱚᱵᱚᱥᱥᱳᱭ ᱛᱟᱦᱮᱱ ᱛᱟᱭᱟ᱾ ᱢᱮᱱᱠᱷᱟᱱ ᱱᱚᱣᱟ ᱦᱚᱸᱛᱚ ᱥᱟᱹᱨᱤ ᱠᱟᱱᱟ, ᱤᱧᱨᱮᱱ ᱟᱹᱫᱤᱵᱟᱹᱥᱤ ᱮᱢᱮᱞᱮ ᱵᱟᱠᱚ ᱞᱟᱹᱭᱫᱟ, ᱢᱟᱱᱮ ᱤᱧᱨᱮᱱ ᱫᱚ ᱚᱡᱳᱜᱽᱜᱚ ᱠᱟᱱᱟ ᱠᱚ᱾ ᱱᱩᱠᱩ ᱡᱟᱦᱟᱸ ᱵᱚᱱ ᱠᱚ ᱚᱡᱳᱜᱽᱜᱚ ᱮᱢᱮᱞᱮ ᱠᱟᱱᱟ ᱠᱚ, ᱚᱡᱳᱜᱽᱜᱚ ᱡᱚᱱᱚᱯᱨᱚᱛᱤᱱᱤᱫᱷᱤ ᱠᱟᱱᱟ ᱠᱚ᱾ ᱟᱨ ᱩᱱᱤ ᱫᱚ ᱟᱭᱟᱜ ᱫᱟᱭᱵᱚᱫᱽᱫᱷᱚᱛᱟᱭ ᱵᱟᱰᱟᱭ ᱛᱟᱭᱟ ᱡᱮ ᱤᱧᱟᱹᱜ ᱱᱚᱣᱟ ᱠᱟᱹᱢᱤ ᱞᱟᱹᱠᱛᱤ ᱠᱟᱱᱟ ᱢᱤᱫᱴᱟᱝ ᱵᱤᱫᱷᱟᱱ ᱥᱚᱵᱷᱟ ᱵᱷᱤᱛᱤᱨ ᱨᱮ, ᱚᱱᱟᱛᱮ ᱚᱱᱟ ᱪᱤᱴᱷᱤ ᱪᱟᱯᱟᱴᱮ ᱚᱞ ᱮᱫᱟᱭ᱾ ᱱᱚᱣᱟ ᱫᱚ ᱟᱹᱰᱤ ᱥᱟᱨᱦᱟᱣᱟᱱ ᱠᱟᱹᱢᱤ ᱠᱟᱱ ᱛᱟᱭᱟ᱾ ᱡᱚᱦᱟᱨ, ᱡᱚᱦᱟᱨ, ᱡᱚᱦᱟᱨ᱾ ᱟᱫᱚ ᱤᱧ ᱠᱟᱹᱴᱤᱡ ᱞᱟᱹᱭ ᱫᱟᱹᱧ, ᱵᱟᱸᱠᱩᱲᱟ ᱜᱚᱰᱮᱛ ᱵᱟᱵᱟ ᱠᱟᱹᱢᱤ ᱦᱚᱨᱟ ᱫᱚ ᱧᱮᱞ ᱠᱟᱛᱮ ᱵᱚᱱ ᱞᱟᱹᱭ ᱟᱠᱟᱫ ᱜᱮᱭᱟ, ᱡᱟᱦᱟᱸ ᱫᱚ ᱵᱤᱯᱞᱚᱵ ᱥᱚᱨᱮᱱᱮ ᱵᱚᱞᱚ ᱞᱮᱱᱠᱷᱟᱱ ᱚᱸᱰᱮ ᱫᱚ ᱵᱚᱦᱚᱜ ᱛᱤᱨᱩᱵ ᱠᱟᱛᱮ ᱫᱚ ᱵᱟᱝ, ᱵᱚᱦᱚᱜ ᱛᱩᱞ ᱠᱟᱛᱮ ᱵᱚᱞᱚᱱ ᱜᱮᱭᱟ᱾ ᱱᱤᱭᱟᱹ ᱠᱟᱹᱢᱤ ᱦᱚᱨᱟ ᱧᱮᱞ ᱟᱠᱟᱱᱟ, ᱱᱤᱭᱟᱹ ᱨᱮᱱᱟᱜ ᱫᱚ ᱠᱳᱱᱳ ᱞᱟᱹᱭ ᱨᱮᱱᱟᱜ ᱜᱮ ᱵᱟᱝ ᱠᱟᱱᱟ᱾ ᱮᱱᱛᱮ ᱨᱮᱦᱚᱸ ᱢᱮᱱ ᱠᱟᱛᱮ ᱞᱟᱹᱭᱚᱜ ᱠᱟᱱᱟ, ᱟᱜᱟᱢᱤ ᱫᱤᱱ ᱨᱮ ᱢᱤᱫᱴᱮᱱ ᱫᱤᱥᱟᱹᱜ ᱠᱟᱱᱟ, ᱠᱩᱲᱢᱤ ᱠᱚ ᱟᱹᱫᱤᱵᱟᱹᱥᱤ ᱫᱟᱹᱵᱤ ᱠᱟᱛᱮ ᱮᱥᱴᱤ ᱠᱚ ᱞᱟᱹᱭᱚᱜ ᱠᱟᱱᱟ᱾ ᱯᱟᱨᱜᱟᱱᱟ ᱥᱮ ᱡᱮᱜᱮᱛ ᱡᱟᱠᱟᱛ ᱯᱟᱨᱜᱟᱱᱟ, ᱢᱟᱹᱡᱷᱤ ᱯᱟᱨᱜᱟᱱᱟ ᱪᱮᱫ ᱞᱮᱠᱟᱱᱟᱜ ᱯᱚᱫᱚᱠᱷᱮᱯ ᱦᱟᱛᱟᱣᱟ ᱠᱚ ᱥᱮ ᱪᱮᱫ ᱞᱮᱠᱟᱱᱟᱜ ᱩᱭᱦᱟᱹᱨ ᱵᱷᱟᱵᱽᱱᱟ ᱛᱟᱠᱚ? ᱠᱩᱲᱵᱤ ᱥᱮ ᱡᱟᱦᱟᱱ ᱡᱟᱹᱛ ᱜᱮ ᱱᱚᱣᱟ ᱜᱚᱱᱚᱛᱟᱱᱛᱨᱤᱠ ᱫᱤᱥᱚᱢ ᱨᱮ, ᱵᱷᱟᱨᱚᱛ ᱫᱤᱥᱚᱢ ᱢᱤᱫᱴᱟᱝ ᱜᱚᱱᱚᱛᱟᱱᱛᱨᱤᱠ ᱫᱤᱥᱚᱢ ᱠᱟᱱᱟ᱾ ᱱᱚᱰᱮ ᱡᱟᱦᱟᱸᱭ ᱡᱟᱹᱛ ᱜᱮ ᱟᱡ ᱡᱟᱹᱛᱤ ᱢᱚᱱᱮ ᱠᱮᱫᱟᱭ ᱱᱚᱣᱟ ᱫᱟᱹᱵᱤ ᱫᱚ ᱤᱧᱟᱹᱜ ᱫᱟᱹᱵᱤ ᱠᱟᱱᱟ, ᱤᱧ ᱫᱟᱹᱵᱤ ᱥᱚᱯᱚᱠᱠᱷᱮᱧ ᱟᱱᱫᱳᱞᱚᱱᱟ᱾ ᱠᱩᱲᱢᱤ ᱡᱟᱹᱛᱤ ᱦᱚᱸ ᱚᱱᱟ ᱫᱟᱹᱵᱤ ᱠᱚ ᱢᱟᱱᱟᱣ ᱟᱠᱟᱫ ᱛᱟᱠᱚᱣᱟ, ᱟᱠᱚ ᱞᱮᱠᱟ ᱛᱮᱠᱚ ᱟᱱᱫᱳᱞᱚᱱ ᱮᱫᱟ᱾ ᱟᱠᱚᱣᱟᱜ ᱟᱱᱫᱳᱞᱚᱱ ᱤᱫᱤ ᱠᱟᱛᱮ ᱤᱧ ᱫᱚ ᱢᱤᱫᱴᱟᱝ ᱠᱟᱛᱷᱟ ᱵᱟᱹᱧ ᱨᱚᱲᱟ ᱱᱚᱣᱟ ᱠᱷᱟᱹᱛᱤᱨ, ᱚᱠᱚᱭ ᱡᱟᱹᱛᱤᱭᱟᱜ ᱟᱱᱫᱳᱞᱚᱱ ᱵᱤᱨᱩᱫᱽ ᱨᱮ ᱨᱚᱲ ᱨᱮᱱᱟᱜ ᱟᱹᱭᱫᱟᱹᱨ ᱫᱚ ᱚᱠᱚᱭᱟᱜ ᱦᱚᱸ ᱵᱟᱹᱱᱩᱜᱼᱟ᱾ ᱢᱮᱱᱠᱷᱟᱱ ᱱᱚᱣᱟ ᱟᱹᱭᱫᱟᱹᱨ ᱫᱚ ᱢᱮᱱᱟᱜ ᱛᱤᱧᱟ ᱡᱮ ᱡᱟᱦᱟᱸᱭᱟᱜ ᱫᱟᱹᱵᱤ ᱠᱷᱟᱹᱛᱤᱨ ᱤᱧᱟᱹᱜ ᱡᱩᱫᱤ ᱥᱟᱨᱛᱷᱚ ᱠᱷᱩᱱᱱᱚᱜᱼᱟ, ᱩᱱ ᱫᱚ ᱞᱟᱹᱭ ᱨᱮᱱᱟᱜ ᱦᱚᱠ ᱢᱮᱱᱟᱜ ᱛᱤᱧᱟ ᱟᱨᱤᱧ ᱨᱚᱲᱟ᱾ ᱟᱫᱚ ᱟᱠᱚ ᱠᱚ ᱢᱚᱱᱮ ᱠᱟᱫᱟ ᱡᱮ ᱟᱞᱮ ᱱᱚᱣᱟ ᱡᱟᱦᱟᱸ ᱠᱚ ᱰᱤᱢᱟᱱᱰ ᱮᱫᱟ, ᱚᱱᱟ ᱰᱤᱢᱟᱱᱰ ᱥᱚᱯᱚᱠᱠᱷᱮ ᱠᱚ ᱟᱱᱫᱳᱞᱚᱱ ᱮᱫᱟ, ᱟᱱᱫᱳᱞᱚᱱ ᱦᱚᱪᱚᱱ ᱠᱚ᱾ ᱟᱵᱚ ᱛᱟᱢᱟᱢ ᱟᱹᱫᱤᱵᱟᱹᱥᱤ ᱠᱚ ᱱᱚᱣᱟ ᱴᱷᱤᱠ ᱦᱩᱭᱩᱜ ᱛᱟᱵᱚᱱᱟ᱾ ᱚᱠᱚᱭ ᱥᱟᱞᱟᱜ ᱛᱟᱱᱟᱡᱟ ᱥᱤᱨᱡᱟᱹᱣ ᱠᱟᱛᱮ ᱫᱚ ᱵᱟᱝ, ᱚᱠᱚᱭ ᱥᱟᱞᱟᱜ ᱛᱟᱯᱟᱢ ᱠᱷᱟᱹᱯᱟᱹᱨᱤ ᱠᱟᱛᱮ ᱫᱚ ᱵᱟᱝ᱾ ᱛᱮᱦᱮᱧ ᱚᱱᱟ ᱪᱤᱠᱟᱹ ᱛᱮᱵᱚ ᱨᱳᱠᱛᱷᱟᱢᱟ? ᱟᱵᱚ ᱚᱨᱤᱡᱤᱱᱟᱞ ᱟᱹᱫᱤᱵᱟᱹᱥᱤ ᱠᱚ, ᱡᱮᱱᱩᱭᱤᱱ ST ᱠᱚ, ᱟᱵᱚ ᱢᱤᱫ ᱡᱩᱢᱤᱫ ᱠᱟᱛᱮ ᱞᱟᱹᱲᱦᱟᱹᱭ ᱨᱮ ᱟᱬᱜᱚᱱ ᱦᱩᱭᱩᱜ ᱛᱟᱵᱚᱱᱟ, ᱯᱞᱟᱱ ᱯᱨᱳᱜᱨᱟᱢ ᱵᱮᱱᱟᱣ ᱦᱩᱭᱩᱜ ᱛᱟᱵᱚᱱᱟ᱾ ᱟᱨ ᱥᱟᱶ ᱥᱟᱶᱛᱮ ᱱᱚᱣᱟ ᱦᱚᱸ ᱥᱟᱹᱨᱤ ᱠᱟᱛᱷᱟ ᱠᱟᱱᱟ, ᱵᱟᱸᱠᱩᱲᱟ, ᱯᱩᱨᱩᱞᱤᱭᱟᱹ, ᱯᱚᱥᱪᱤᱢ ᱢᱮᱫᱽᱱᱤᱯᱩᱨ, ᱡᱟᱦᱟᱸ ᱠᱚᱨᱮ ᱫᱚ ᱟᱵᱚ ᱥᱟᱱᱛᱟᱲ ᱟᱨ ᱠᱩᱲᱵᱤ ᱠᱚ ᱜᱟᱛᱮ ᱜᱟᱯᱟᱛᱮ ᱢᱮᱱᱟᱜ ᱠᱚᱣᱟ, ᱛᱟᱦᱞᱮ ᱚᱱᱟ ᱯᱚᱨᱤᱵᱮᱥ ᱦᱚᱸ ᱡᱟᱛᱮ ᱟᱞᱚ ᱵᱤᱜᱷᱱᱚᱜ ᱢᱟ, ᱥᱟᱱᱟᱢ ᱠᱚ ᱥᱚᱢᱢᱮᱞ ᱛᱮᱵᱚ ᱛᱟᱦᱮᱸ ᱫᱟᱲᱮᱭᱟᱜ ᱢᱟ, ᱟᱨ ᱚᱠᱚᱭᱟᱜ ᱥᱟᱨᱛᱷᱚ ᱟᱞᱚ ᱠᱷᱩᱱᱱᱚᱜ ᱢᱟ᱾ ᱛᱚᱵᱮ ᱱᱚᱣᱟ ᱦᱚᱸ ᱥᱟᱹᱨᱤ ᱠᱟᱛᱷᱟ, ᱟᱢᱟᱜ ᱫᱟᱹᱵᱤ ᱤᱫᱤ ᱠᱟᱛᱮ ᱟᱱᱫᱳᱞᱚᱱ ᱢᱮ, ᱢᱮᱱᱠᱷᱟᱱ ᱟᱢᱟᱜ ᱫᱟᱹᱵᱤ ᱟᱛᱮᱫ ᱤᱧᱟᱹᱜ ᱥᱟᱨᱛᱷᱚ ᱠᱷᱩᱱᱱᱚ ᱞᱮᱱᱠᱷᱟᱱ ᱱᱚᱣᱟ ᱤᱧ ᱫᱚ 100 ᱵᱟᱨᱤᱧ ᱢᱮᱱᱟ ᱟᱨ ᱢᱮᱱ ᱛᱮᱜᱮ ᱦᱩᱭᱩᱜ ᱛᱤᱧᱟ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾